ᱟᱵᱚ ᱦᱚᱲ ᱦᱚᱯᱚᱱ ᱞᱚᱲᱚ, ᱟᱹᱠᱷᱨᱤᱧ ᱟᱵᱚᱱ ᱦᱳᱲᱳ, ᱡᱚᱢ ᱟᱵᱚᱱ ᱯᱮᱴᱮᱡ ᱟᱨ ᱤᱡ ᱟᱵᱚᱱ ᱠᱮᱴᱮᱡ᱾ ᱤᱧᱟᱹᱜ ᱧᱩᱛᱩᱢ ᱠᱟᱱᱟ ᱵᱟᱵᱞᱩ ᱴᱩᱰᱩ, ᱟᱯᱮ ᱯᱮ ᱧᱮᱞ ᱮᱫᱟ ANH news Bihar. ᱱᱤᱭᱟᱹ ᱡᱮ ᱥᱚᱵᱫ ᱤᱧ ᱨᱚᱲ ᱠᱮᱫ, ᱪᱮᱫᱟᱜ ᱤᱧ ᱨᱚᱲ ᱠᱮᱫᱟ? ᱪᱮᱫᱟᱜ ᱟᱵᱚᱨᱮᱱ ᱦᱚᱲ ᱚᱱᱠᱟ ᱞᱚᱲᱚ ᱜᱮᱠᱚ ᱠᱟᱹᱢᱤᱭᱮᱫᱟ᱾ ᱟᱵᱚᱣᱟᱜ ᱡᱚ ᱦᱤᱥᱟᱹ ᱢᱮᱱᱟᱜ, ᱚᱱᱟ ᱦᱤᱥᱟᱹ ᱫᱚ ᱮᱴᱟᱜ ᱦᱚᱲ ᱵᱚᱱ ᱮᱢᱟ ᱠᱚ ᱠᱟᱱᱟ᱾ ᱟᱵᱚᱣᱟᱜ ᱡᱚ ᱵᱚᱞᱮ ᱥᱚᱨᱠᱟᱨ ᱠᱷᱚᱱ ᱡᱚᱲᱚ ᱢᱮᱱᱟᱜ ᱛᱟᱵᱚᱱᱟ, ᱮᱴᱟᱜ ᱦᱚᱲ ᱵᱚᱱ ᱮᱢᱟ ᱠᱚᱣᱟ, ᱟᱵᱚ ᱫᱚ ᱯᱮᱴᱮᱡ ᱵᱚᱱ ᱡᱚᱢᱟ᱾ ᱟᱨ ᱪᱮᱫ ᱞᱮᱠᱟᱛᱮ ᱱᱤᱭᱟᱹ ᱠᱮᱴᱮᱡ ᱯᱮᱴᱮᱡ ᱵᱚᱱ ᱡᱚᱢ ᱮᱫᱟ, ᱱᱤᱭᱟᱹ ᱟᱸᱡᱚᱢ ᱯᱮ᱾ ᱱᱤᱭᱟᱹ ᱥᱟᱦᱮᱵᱽᱜᱚᱸᱡᱽ ᱨᱮᱱᱟᱜ ᱢᱟᱢᱞᱟ ᱠᱟᱱᱟ, ᱡᱚ ᱵᱚᱞᱮ ᱢᱤᱫᱴᱮᱱ ᱢᱩᱱᱤᱜᱟ ᱠᱤᱥᱠᱩ ᱠᱟᱱᱟᱭ, ᱟᱵᱚ ᱱᱤᱭᱟᱹ ᱨᱮᱡᱟᱨᱵᱷᱮᱥᱚᱱ ᱥᱤᱴ ᱠᱷᱚᱱ ᱮ ᱯᱟᱲᱦᱟᱜ ᱠᱟᱱᱟ, ᱞᱤᱠᱷᱟᱹᱜ ᱠᱟᱱᱟᱭ, ᱟᱨ ᱡᱟᱶᱟᱭᱚᱜ ᱠᱟᱱᱟ ᱢᱩᱥᱞᱤᱢ ᱩᱢᱮᱫ ᱟᱞᱤ ᱥᱚᱸᱜᱮ ᱛᱮ, ᱴᱷᱤᱠ ᱜᱮᱭᱟ᱾ ᱟᱨ ᱤᱥᱠᱮ ᱵᱟᱫ ᱚᱱᱟ ST reservation seat ᱠᱷᱚᱱ ᱜᱮ ᱧᱟᱢ ᱮᱫᱟ ᱪᱮᱭᱟᱨᱢᱮᱱ ᱨᱮᱱᱟᱜ ᱥᱤᱴ, ᱪᱮᱭᱟᱨᱢᱮᱱ ᱨᱮᱱᱟᱜ ᱥᱤᱴ᱾ ᱢᱟ ᱧᱮᱞ ᱯᱮ, ᱟᱨ ᱢᱩᱥᱞᱟᱹ ᱥᱚᱢᱟᱡᱽ ᱨᱮᱱᱟᱜ ᱯᱷᱟᱭᱫᱟ ᱠᱚ ᱩᱴᱷᱟᱹᱣ ᱡᱚᱝ ᱠᱟᱱᱟ ᱪᱮᱭᱟᱨᱢᱮᱱ ᱨᱮᱱᱟᱜ ᱥᱤᱴ ᱛᱮ᱾ ᱟᱹᱰᱤ ᱫᱩᱠ ᱟᱹᱭᱠᱟᱹᱜ ᱠᱟᱱᱟ, ᱵᱚᱞᱮ ᱟᱵᱚ ᱥᱚᱢᱟᱡᱽ ᱨᱮᱱ ᱯᱟᱲᱦᱟᱣ ᱞᱤᱠᱷᱟᱹ ᱠᱟᱛᱮ ᱦᱚᱸ ᱩᱱᱟᱹᱜ ᱵᱚᱠᱟ ᱪᱮᱫᱟᱜ ᱢᱮᱱᱟᱜ ᱠᱚᱣᱟ, ᱩᱱᱟᱹᱜ ᱞᱮᱞᱦᱟ ᱪᱮᱫᱟᱜ ᱢᱮᱱᱟᱜ ᱠᱚᱣᱟ? ᱱᱟᱥᱮᱭᱟᱜ ᱵᱟᱵᱚᱱ ᱪᱤᱨᱜᱟᱹᱨᱚᱜᱼᱟ? ᱟᱵᱚ ᱢᱟ ᱩᱱᱟᱹᱜ ᱛᱟᱭᱱᱚᱢ ᱨᱮ ᱦᱮᱱᱟᱜ ᱵᱚᱱᱟ, ᱞᱮᱠᱤᱱ ᱠᱟᱹᱢᱤ ᱧᱮᱞ ᱛᱟᱠᱚ ᱯᱮ᱾ ᱟᱵᱚ ᱥᱚᱢᱟᱡᱽ ᱨᱮᱱ ᱯᱟᱲᱦᱟᱣ ᱞᱤᱠᱷᱟᱹ ᱵᱩᱫᱽᱫᱷᱤᱡᱤᱵᱤᱣᱟᱜ ᱠᱟᱹᱢᱤ ᱧᱮᱞ ᱢᱮ, ᱪᱮᱫ ᱞᱮᱠᱟ ᱠᱚ ᱠᱟᱹᱢᱤᱭᱮᱫᱟ᱾ ᱢᱤᱫᱴᱮᱱ ᱯᱨᱚᱢᱳᱫ ᱦᱮᱢᱵᱨᱚᱢᱮ ᱚᱞ ᱫᱟ ᱯᱷᱮᱥᱵᱩᱠ ᱨᱮ, ᱧᱮᱞ ᱯᱮ, ᱟᱨ ᱯᱷᱳᱴᱳ ᱦᱚᱸᱧ ᱧᱮᱞ ᱦᱚᱪᱚᱭᱮᱫ ᱯᱮᱭᱟ, ᱟᱸᱡᱚᱢ ᱯᱮ, ᱯᱟᱲᱦᱟᱣ ᱟᱯᱮ ᱠᱟᱱᱟ᱾ ᱦᱚᱸ, ᱧᱮᱞ ᱯᱮ, ᱯᱨᱚᱢᱳᱫ ᱦᱮᱢᱵᱨᱚᱢᱮ ᱚᱞ ᱫᱟ ᱪᱮᱫ, ये है मोनिका किस्कू, पढ़ाई लिखाई की ST reservation सीटों से, फिर शादी की मुस्लिम उम्मेद अली से, इसके बाद फिर ST reservation सीटों से चेयरमैन बनी साहेबगंज से। सरकार के द्वारा हम आदिवासी के विकास के लिए दिया गया ST reservation को मोनिका किस्कू के द्वारा अच्छे से रौंदा गया और रिजर्वेशन का फ़ायदा मुस्लिम समाज को पहुंचाने का काम किया गया। इतना कुछ होने के बाद भी हम आदिवासी इनको अपनी समाज में देवी देवता के तरह मान सम्मान देने का काम करते हैं और अपने आने वाले 30 जून सिद्धू कान्हू हूल दिवस में भी इनके पीछे हजारों आदिवासियों को जिंदाबाद जिंदाबाद करते नजर आएंगे। अब हम तमाम आदिवासी सोचें, आखिर हम अपनी समाज को किस ओर ले के जा रहे हैं। ᱪᱮᱫ ᱞᱮᱠᱟ ᱦᱩᱭᱩᱜ ᱠᱟᱱᱟ ᱟᱵᱚ ᱥᱚᱢᱟᱡᱽ ᱨᱮ? ᱱᱤᱭᱟᱹ ᱥᱟᱹᱦᱤ ᱜᱮᱭᱟ ᱥᱮ ᱜᱟᱞᱟᱛ ᱜᱮᱭᱟ, ᱱᱤᱭᱟᱹ ᱯᱩᱥᱴᱤ ᱵᱟᱹᱧ ᱮᱢ ᱫᱟᱲᱮᱭᱟᱜ ᱠᱟᱱᱟ, ᱞᱮᱠᱤᱱ ᱡᱚ ᱯᱨᱚᱢᱳᱫ ᱦᱮᱢᱵᱨᱚᱢ ᱚᱞ ᱟᱠᱟᱫ, ᱜᱟᱞᱟᱛ ᱫᱚ ᱵᱟᱭ ᱚᱞ ᱟᱠᱟᱫᱟ᱾ ᱟᱨ ᱯᱷᱳᱴᱳ ᱡᱚ ᱦᱚᱸ ᱢᱮᱱᱟᱜ, ᱱᱤᱭᱟᱹ ᱠᱟᱹᱦᱤ ᱱᱟ ᱠᱟᱹᱦᱤ ᱥᱟᱹᱦᱤ ᱜᱮᱭᱟ᱾ ᱟᱯᱮ ᱦᱚᱸ ᱟᱜᱟᱨ ᱤᱧ ᱯᱮ ᱧᱮᱞᱤᱧ ᱠᱟᱱ ᱠᱷᱟᱡ ᱥᱟᱦᱮᱵᱽᱜᱚᱸᱡᱽ ᱟᱰᱮ ᱯᱟᱥᱮ ᱨᱮᱱ, ᱫᱚ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱪᱤᱠᱟᱛᱮ ᱟᱵᱚ ᱥᱚᱢᱟᱡᱽ ᱨᱮᱱ ᱡᱤᱛᱱᱟ ᱵᱷᱤ ᱜᱟᱹᱠᱷᱩᱲᱤᱭᱟᱹ ᱢᱮᱱᱟᱜ ᱠᱚᱣᱟ, ᱡᱤᱛᱱᱟ ᱵᱷᱤ ᱥᱟᱢᱟᱡᱤᱠ ᱥᱩᱥᱟᱹᱨᱤᱭᱟᱹ ᱦᱮᱱᱟᱜ ᱠᱚᱣᱟ, ᱡᱚ ᱱᱤᱝᱠᱟ ᱠᱚ ᱧᱮᱞ ᱮᱫᱟ ᱟᱵᱚ ᱥᱚᱢᱟᱡᱽ ᱨᱮ ᱦᱩᱭᱩᱜ ᱠᱟᱱᱟ, ᱠᱟᱹᱲᱤ ᱱᱤᱱᱫᱟ ᱪᱟᱜ ᱠᱚ ᱱᱤᱱᱫᱟᱭᱮᱫᱟ, ᱪᱮᱫᱟᱜ ᱟᱣᱟᱡᱽ ᱵᱟᱠᱚ ᱩᱴᱷᱟᱹᱣ ᱮᱫᱟ? ᱟᱵᱚ ᱥᱚᱢᱟᱡᱽ ᱨᱮᱱ ᱠᱩᱲᱤ ᱯᱟᱲᱦᱟᱣ ᱞᱤᱠᱷᱟᱹ ᱠᱟᱛᱮ, ᱚᱱᱟ ᱦᱚᱸ ᱟᱵᱚᱣᱟᱜ ST reservation seat ᱠᱷᱚᱡ ᱩᱱᱤ ᱦᱚᱸᱭ ᱧᱟᱢ ᱮᱫᱟ ᱚᱱᱟ ᱪᱮᱭᱟᱨᱢᱮᱱ ᱨᱮᱱᱟᱜ ᱥᱤᱴ, ᱮᱱᱦᱚᱸ ᱚᱠᱚᱭᱴᱟᱜ ᱟᱣᱟᱡᱽ ᱵᱟᱠᱚ ᱩᱴᱷᱟᱹᱣ ᱮᱫᱟ᱾ ᱵᱚᱞᱮ ᱱᱤᱛᱚᱜ ᱚᱱᱟ ᱯᱷᱟᱭᱫᱟ ᱩᱴᱷᱟᱹᱣ ᱚᱠᱚᱭ? ᱢᱩᱥᱞᱤᱢ ᱥᱚᱢᱟᱡᱽ ᱨᱮ ᱱᱤᱛᱚᱜ ᱦᱚᱸ ᱡᱟᱶᱟᱭ ᱪᱟᱞᱟᱣ ᱮᱱᱟᱭ ᱠᱩᱲᱤ ᱦᱚᱸ, ᱟᱨ ᱯᱷᱟᱭᱫᱟ ᱩᱱᱤ ᱩᱴᱷᱟᱹᱣ ᱦᱚᱪᱚᱭᱮᱭᱟ᱾ ᱱᱤᱭᱟᱹ ᱦᱟᱨᱮᱠ ᱡᱟᱭᱜᱟ ᱨᱮ ᱧᱮᱞᱚᱜ ᱠᱟᱱᱟ, ᱦᱟᱨᱮᱠ ᱡᱟᱭᱜᱟ ᱨᱮ, ᱵᱟᱝᱜᱟᱞ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ, ᱡᱟᱭᱜᱟ ᱡᱟᱭᱜᱟ ᱨᱮ᱾ ᱟᱫᱚ ᱯᱟᱲᱦᱟᱣ ᱞᱤᱠᱷᱟᱹ ᱠᱟᱛᱮ ᱱᱤᱭᱟᱹ ᱥᱤᱠᱥᱟ ᱵᱚᱱ ᱧᱟᱢ ᱮᱫᱟ? ᱟᱯᱮ ᱜᱩᱱᱟᱹᱱᱚᱜ ᱛᱟᱵᱚᱱ ᱯᱮ, ᱯᱟᱲᱦᱟᱣ ᱞᱤᱠᱷᱟᱹ ᱠᱟᱛᱮ ᱱᱤᱭᱟᱹ ᱥᱤᱠᱥᱟ ᱵᱚᱱ ᱧᱟᱢ ᱮᱫᱟ? ᱯᱟᱲᱦᱟᱣ ᱞᱤᱠᱷᱟᱹ ᱠᱟᱛᱮ ᱟᱵᱚ ᱥᱚᱢᱟᱡᱽ ᱵᱚᱱ ᱰᱮᱵᱷᱞᱚᱯᱟ ᱥᱮ ᱟᱵᱚ ᱥᱚᱢᱟᱡᱽ ᱟᱜᱮ ᱵᱚᱱ ᱵᱟᱲᱦᱟᱣᱟ? ᱟᱯᱮ ᱢᱟ ᱢᱩᱥᱞᱟᱹ ᱥᱚᱢᱟᱡᱽ ᱯᱮ ᱟᱜᱮ ᱯᱮ ᱵᱟᱲᱦᱟᱣᱟ, ᱪᱮᱫ ᱱᱩᱠᱩ ᱪᱮᱫ ᱢᱮᱛᱟᱜᱼᱟ, ᱴᱷᱟᱠᱩᱨ ᱥᱚᱢᱟᱡᱽ ᱟᱜᱮ ᱵᱚᱱ ᱵᱟᱲᱦᱟᱣᱟ, ᱫᱤᱠᱩ ᱥᱚᱢᱟᱡᱽ ᱟᱜᱮ ᱵᱚᱱ ᱵᱟᱲᱦᱟᱣᱟ, ᱟᱵᱚᱣᱟᱜ ᱥᱤᱴ ᱠᱷᱚᱡ, ᱟᱵᱚᱣᱟᱜ ᱠᱳᱴᱟ ᱠᱷᱚᱡ᱾ ᱫᱤᱠᱩ ᱞᱟᱵᱷ ᱵᱚᱱ ᱮᱢᱟ᱾ ᱫᱤᱠᱩ ᱢᱟ ᱟᱠᱚᱣᱟᱜ ᱯᱷᱮᱠ ᱥᱟᱨᱴᱤᱯᱷᱤᱠᱮᱴ ᱵᱮᱱᱟᱣ ᱠᱟᱛᱮ ᱩᱱᱠᱩ ᱢᱟ ᱯᱷᱟᱭᱫᱟ ᱠᱚ ᱧᱟᱢᱮᱫ ᱠᱟᱱ ᱡᱟᱦᱟᱸ ᱡᱟᱦᱟᱸ ᱚᱠᱟ ᱠᱚᱨᱮ ᱪᱚ᱾ ᱟᱨ ᱱᱤᱛᱚᱜ ᱡᱟᱱ ᱵᱩᱡᱽ ᱠᱟᱛᱮ ᱟᱫᱚᱢ ᱦᱚᱲ ᱵᱚᱱ ᱮᱢᱟ ᱠᱚ ᱠᱟᱱᱟ᱾ ᱞᱮᱠᱤᱱ ᱟᱵᱚ ᱥᱚᱢᱟᱡᱽ ᱨᱮᱱ ᱚᱠᱟᱭ ᱱᱟᱠᱚ ᱩᱱᱠᱩ ᱵᱩᱫᱽᱫᱷᱤᱡᱤᱵᱤ, ᱚᱠᱟᱭ ᱱᱟᱠᱚ ᱩᱱᱠᱩ ᱥᱟᱢᱟᱡᱤᱠ ᱥᱩᱥᱟᱹᱨᱤᱭᱟᱹ, ᱚᱠᱟᱭ ᱱᱟᱠᱚ ᱩᱱᱠᱩ ᱥᱚᱝᱜᱚᱴᱷᱚᱱ ᱦᱚᱲ, ᱵᱚᱞᱮ ᱱᱤᱭᱟᱹ ᱵᱟᱨᱮᱛᱮ ᱠᱟᱛᱷᱟ ᱵᱟᱠᱚ ᱨᱟᱠᱟᱵ ᱫᱟᱲᱮᱭᱟᱜ ᱠᱟᱱ, ᱱᱤᱭᱟᱹ ᱵᱟᱨᱮᱛᱮ ᱵᱟᱠᱚ ᱨᱚᱲ ᱫᱟᱲᱮᱭᱟᱜ ᱠᱟᱱ, ᱚᱠᱟᱭ ᱱᱟᱠᱚ ᱩᱱᱠᱩ? ᱟᱹᱰᱤ ᱫᱩᱠ ᱟᱹᱭᱠᱟᱹᱜ ᱠᱟᱱᱟ ᱡᱩᱫᱤ ᱱᱤᱝᱠᱟ ᱧᱮᱞ ᱧᱟᱢᱚᱜ ᱠᱟᱱ ᱠᱷᱟᱡ ᱥᱮ ᱱᱤᱝᱠᱟ ᱟᱸᱡᱚᱢᱚᱜ ᱠᱟᱱ ᱠᱷᱟᱡ ᱫᱚ᱾ ᱱᱤᱭᱟᱹ ᱪᱮᱫ ᱞᱮᱠᱟ ᱯᱮ ᱟᱹᱭᱠᱟᱹᱣᱟ ᱱᱤᱭᱟᱹ ᱵᱷᱤᱰᱤᱭᱳ? ᱟᱨ ᱤᱧ ᱜᱚᱲᱚᱧ ᱠᱷᱚᱡᱚᱜ ᱠᱟᱱᱟ, ᱯᱷᱮᱥᱵᱩᱠ, ᱤᱭᱩᱴᱩᱵᱽ ᱢᱟᱫᱽᱫᱷᱚᱢ ᱛᱮ ᱥᱟᱵᱥᱠᱨᱟᱭᱤᱵ, ᱞᱟᱭᱤᱠ ᱫᱚ ᱟᱞᱚᱯᱮ ᱦᱤᱲᱤᱧᱟ, ᱟᱨ ᱯᱷᱮᱥᱵᱩᱠ ᱨᱮ ᱯᱷᱚᱞᱳ ᱦᱚᱸ ᱟᱞᱚᱯᱮ ᱦᱤᱲᱤᱧᱟ, ᱪᱮᱫᱟᱜ ᱱᱤᱭᱟᱹ ᱤᱧᱟᱹᱜ ᱫᱟᱲᱮ ᱥᱚᱠᱛᱤ ᱧᱟᱢᱟ᱾ ᱟᱨ ᱱᱤᱝᱠᱟᱱ ᱠᱷᱚᱵᱚᱨ ᱧᱟᱢ ᱞᱟᱹᱜᱤᱫ ᱛᱚ ᱥᱟᱵᱥᱠᱨᱟᱭᱤᱵ, ᱯᱷᱚᱞᱳ ᱟᱞᱚᱯᱮ ᱦᱤᱲᱤᱧᱟ᱾ ᱢᱟ ᱛᱚᱵᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱛᱚ ᱡᱚᱦᱟᱨ ᱜᱮ᱾